ᱡᱚᱛᱚ ᱠᱚ ᱥᱟᱹᱜᱩᱱ ᱡᱚᱦᱟᱨ, ᱤᱧ ᱜᱮ ᱫᱷᱟᱱᱮᱥᱣᱚᱨ ᱦᱮᱢᱵᱨᱚᱢ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱥᱚᱜ ᱤᱧ ᱯᱟᱥᱮᱡ ᱯᱮ ᱱᱟᱯᱟᱭ ᱜᱮᱭᱟ, ᱟᱨ ᱤᱧ ᱦᱚᱸ ᱟᱹᱵᱤ ᱫᱚᱧ ᱱᱟᱯᱟᱭ ᱜᱮᱭᱟ᱾ ᱟᱨ ᱡᱮ ᱜᱮ ᱱᱚᱣᱟ ᱦᱟᱨᱟ ᱠᱚᱲᱟ ᱵᱞᱚᱜ ᱨᱮ ᱡᱤᱛᱱᱟ ᱜᱮ ᱯᱷᱚᱞᱳᱣᱟᱨᱥ ᱢᱮᱱᱟᱜ ᱯᱮᱭᱟ, ᱤᱧ ᱥᱮᱫ ᱠᱷᱚᱱ ᱟᱭᱢᱟ ᱟᱭᱢᱟ ᱟᱯᱮ ᱥᱟᱨᱦᱟᱣ ᱤᱧ ᱮᱢᱟ ᱯᱮᱭᱟ, ᱪᱮᱫᱟᱜ ᱥᱮ ᱤᱧ ᱟᱹᱰᱤ ᱫᱤᱱ ᱯᱚᱨᱮ ᱯᱷᱤᱨ ᱵᱷᱤᱰᱤᱭᱳᱧ ᱟᱯᱞᱳᱰ ᱮᱫᱼᱟ ᱦᱟᱸᱜ᱾ ᱟᱨ ᱟᱫᱚ ᱠᱟᱢ ᱫᱷᱟᱱᱫᱟ ᱫᱤᱱ ᱠᱟᱱᱟ ᱛᱚ, ᱚᱱᱟᱛᱮ ᱵᱷᱤᱰᱤᱭᱳ ᱦᱚᱸ ᱚᱱᱠᱟ ᱵᱟᱹᱧ ᱟᱹᱜᱩ ᱫᱟᱲᱮᱭᱟᱛᱟ ᱠᱚ ᱠᱟᱱᱟ ᱠᱚᱱᱴᱤᱱᱤᱭᱩ᱾ ᱟᱫᱚ ᱦᱟᱸᱜ ᱱᱤᱭᱟᱹ ᱫᱚᱢ ᱠᱚᱫᱚ ᱠᱚᱱᱴᱤᱱᱤᱭᱩ ᱠᱷᱟᱱ ᱵᱷᱤᱰᱤᱭᱳ ᱫᱚᱧ ᱟᱹᱜᱩᱭ ᱛᱟᱵᱚᱱᱟ, ᱟᱨ ᱚᱱᱠᱟ ᱜᱮ ᱥᱟᱯᱳᱨᱴ ᱤᱢᱟᱹᱧ ᱯᱮ᱾ ᱟᱨ ᱟᱯᱮᱭᱟᱜ ᱫᱩᱞᱟᱹᱲ ᱠᱷᱟᱹᱛᱤᱨ ᱛᱮᱜᱮ ᱤᱧ ᱦᱚᱸ ᱤᱱᱟᱹᱜ ᱥᱟᱯᱳᱨᱴ ᱤᱧ ᱧᱟᱢ ᱠᱮᱜᱼᱟ, ᱚᱱᱟᱛᱮ ᱟᱭᱢᱟ ᱟᱭᱢᱟ ᱥᱟᱨᱦᱟᱣ ᱟᱯᱮ ᱠᱚ᱾ ᱟᱨ ᱧᱮᱞᱮᱫ ᱠᱚᱜᱮᱭᱟ ᱵᱚᱱ, ᱮᱱᱮ ᱜᱮ 1000 ᱥᱟᱵᱥᱠᱨᱟᱭᱵᱟᱨ ᱯᱩᱨᱟᱹᱜ ᱣᱟᱞᱟ ᱢᱮᱱᱟᱜ ᱠᱚᱣᱟ ᱟᱨ ᱠᱚ ᱦᱩᱭᱩᱜ ᱠᱟᱱᱟ᱾ ᱚᱱᱟᱛᱮ ᱤᱧ ᱦᱚᱸ ᱟᱹᱰᱤ ᱨᱟᱹᱥᱠᱟᱹ ᱥᱟᱞᱟᱜ ᱤᱧ ᱵᱩᱡᱷᱟᱹᱣᱮᱫᱼᱟ ᱟᱨ ᱜᱚᱨᱚᱵᱽ ᱧᱚᱜ ᱤᱧ ᱵᱩᱡᱷᱟᱹᱣᱮᱫᱟ, ᱡᱮᱢᱚᱱ ᱤᱧ ᱨᱮᱱ ᱥᱟᱵᱥᱠᱨᱟᱭᱵᱟᱨ ᱱᱤᱱᱟᱹᱜ ᱡᱚᱞᱫᱤ ᱠᱚ ᱢᱮᱱᱟᱜ ᱠᱚ ᱛᱤᱧᱟᱹ᱾ ᱦᱮᱸ ᱥᱮ, ᱚᱱᱟᱛᱮ ᱟᱯᱮ ᱠᱚᱧ ᱥᱟᱨᱦᱟᱣ ᱤᱧ ᱮᱢᱟ ᱯᱮᱭᱟ ᱤᱧ ᱯᱟᱦᱴᱟ ᱥᱮᱫ ᱠᱷᱚᱱᱟᱜ ᱟᱭᱢᱟ᱾